ᱥᱟᱱᱟᱢ ᱜᱟᱛᱮ ᱠᱚ ᱥᱟᱹᱜᱩᱱ ᱫᱟᱨᱟᱢ᱾ ᱛᱤᱦᱤᱧ ᱟᱨ ᱢᱤᱫᱴᱮᱱ ᱵᱷᱤᱰᱤᱭᱳ ᱟᱛᱮᱧ ᱥᱮᱴᱮᱨᱮᱱᱟ᱾ ᱱᱚᱣᱟ ᱵᱷᱤᱰᱤᱭᱳ ᱛᱟᱞᱟᱛᱮ ᱟᱵᱚ ᱵᱚᱱ ᱪᱮᱫᱟ ᱡᱮ ᱚᱞᱪᱤᱠᱤ ᱨᱮᱱᱟᱜ ᱟᱨ ᱢᱤᱫ ᱦᱟᱹᱴᱤᱧ, ᱢᱮᱱᱫᱚ ᱡᱟᱯᱟᱜ ᱪᱤᱠᱤ ᱠᱚ ᱨᱮᱭᱟᱜ ᱵᱮᱵᱚᱦᱟᱨ᱾ ᱚᱱᱟ ᱡᱟᱯᱟᱜ ᱪᱤᱠᱤ ᱠᱚᱫᱚ ᱦᱩᱭᱩᱜ ᱠᱟᱱᱟ ᱢᱩ ᱴᱩᱰᱟᱹᱜ, ᱜᱟᱹᱞᱦᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱯᱳᱭᱞᱳ ᱛᱮ ᱟᱵᱚ ᱵᱚᱱ ᱧᱮᱞᱟ ᱢᱩ ᱴᱩᱰᱟᱹᱜ ᱨᱮᱱᱟᱜ ᱵᱮᱵᱚᱦᱟᱨ᱾ ᱢᱩ ᱴᱩᱰᱟᱹᱜ ᱫᱚ ᱨᱟᱦᱟ ᱟᱲᱟᱝ ᱨᱮᱭᱟᱜ ᱪᱚᱴ ᱨᱮ ᱞᱟᱜᱟᱛᱚᱜᱼᱟ᱾ ᱚᱱᱟ ᱠᱚᱫᱚ ᱦᱩᱭᱩᱜ ᱠᱟᱱᱟ ᱡᱮᱞᱮᱠᱟ ᱚ ᱨᱟᱦᱟ ᱟᱲᱟᱝ ᱪᱮᱛᱟᱱ ᱨᱮ, ᱟ ᱨᱟᱦᱟ ᱟᱲᱟᱝ ᱪᱮᱛᱟᱱ ᱨᱮ, ᱤ ᱨᱟᱦᱟ ᱟᱲᱟᱝ ᱪᱮᱛᱟᱱ ᱨᱮ, ᱩ ᱨᱟᱦᱟ ᱟᱲᱟᱝ ᱪᱮᱛᱟᱱ ᱨᱮ, ᱮ ᱨᱟᱦᱟ ᱟᱲᱟᱝ ᱪᱮᱛᱟᱱ ᱨᱮ, ᱳ ᱨᱟᱦᱟ ᱟᱲᱟᱝ ᱪᱮᱛᱟᱱ ᱨᱮ᱾ ᱡᱮᱞᱮᱠᱟ ᱟᱹᱲᱟᱹ ᱠᱚᱫᱚ ᱦᱩᱭᱩᱜ ᱠᱟᱱᱟ ᱪᱚᱸᱪ, ᱪᱟᱸᱫᱚ, ᱪᱤᱪᱤ, ᱪᱩᱸᱫ, ᱦᱮᱸ, ᱞᱩᱸᱰᱩ᱾ ᱚᱱᱟ ᱛᱟᱭᱚᱢ ᱜᱟᱹᱞᱦᱟᱹ ᱴᱩᱰᱟᱹᱜ᱾ ᱜᱟᱹᱞᱦᱟᱹ ᱴᱩᱰᱟᱹᱜ ᱫᱚ ᱨᱟᱦᱟ ᱟᱲᱟᱝ ᱨᱮᱭᱟᱜ ᱞᱟᱛᱟᱨ ᱨᱮ ᱞᱟᱜᱟᱛᱚᱜᱼᱟ᱾ ᱚᱱᱟ ᱠᱚᱫᱚ ᱦᱩᱭᱩᱜ ᱠᱟᱱᱟ ᱡᱮᱞᱮᱠᱟ ᱚ ᱨᱟᱦᱟ ᱟᱲᱟᱝ ᱞᱟᱛᱟᱨ ᱨᱮ, ᱟ ᱨᱟᱦᱟ ᱟᱲᱟᱝ ᱞᱟᱛᱟᱨ ᱨᱮ, ᱮ ᱨᱟᱦᱟ ᱟᱲᱟᱝ ᱞᱟᱛᱟᱨ ᱨᱮ, ᱳ ᱨᱟᱦᱟ ᱟᱲᱟᱝ ᱞᱟᱛᱟᱨ ᱨᱮ, ᱟᱨ ᱤ ᱟᱨ ᱩ ᱨᱮᱫᱚ ᱵᱟᱝ ᱞᱟᱜᱟᱛᱚᱜᱼᱟ᱾ ᱟᱹᱲᱟᱹ ᱠᱚᱫᱚ ᱦᱩᱭᱩᱜ ᱠᱟᱱᱟ ᱡᱮᱞᱮᱠᱟ ᱫᱚᱧ, ᱛᱮᱫᱚᱧ, ᱫᱟᱹᱲ, ᱫᱟᱹᱞ, ᱵᱮᱞᱮ, ᱛᱮᱞᱮ᱾ ᱚᱱᱟ ᱛᱟᱭᱚᱢ ᱵᱚᱱ ᱧᱮᱞᱟ ᱨᱮᱞᱟ᱾ ᱨᱮᱞᱟ ᱨᱮᱭᱟᱜ ᱱᱚᱣᱟ ᱫᱚ ᱨᱟᱦᱟ ᱟᱲᱟᱝ ᱠᱚ ᱨᱟᱣᱟᱣ ᱞᱟᱹᱜᱤᱫ ᱵᱮᱵᱷᱟᱨᱚᱜᱼᱟ᱾ ᱡᱮᱞᱮᱠᱟ ᱚ, ᱚᱱᱟ ᱛᱟᱭᱚᱢ ᱟ, ᱚᱱᱟ ᱛᱟᱭᱚᱢ ᱤ, ᱚᱱᱟ ᱛᱟᱭᱚᱢ ᱩ, ᱚᱱᱟ ᱛᱟᱭᱚᱢ ᱮ, ᱚᱱᱟ ᱛᱟᱭᱚᱢ ᱳ᱾ ᱱᱚᱜᱼᱚ ᱱᱚᱝᱠᱟ ᱵᱮᱵᱚᱦᱟᱨᱚᱜᱼᱟ, ᱚᱱᱟ ᱠᱚ ᱨᱟᱦᱟ ᱟᱲᱟᱝ ᱠᱚ ᱨᱮᱞᱟᱣ ᱚᱠᱛᱚ᱾ ᱚᱱᱟ ᱛᱟᱭᱚᱢ ᱵᱚᱱ ᱧᱮᱞᱟ ᱯᱷᱟᱨᱠᱟ᱾ ᱯᱷᱟᱨᱠᱟ ᱫᱚ ᱟᱹᱲᱟᱹ ᱠᱚ ᱡᱩᱛ ᱥᱟᱺᱦᱤᱡ ᱟᱲᱟᱝᱚᱜ ᱞᱟᱹᱜᱤᱫ ᱵᱮᱵᱚᱦᱟᱨᱚᱜᱼᱟ᱾ ᱡᱮᱞᱮᱠᱟ, ᱟᱹᱲᱟᱹ ᱠᱚᱫᱚ ᱦᱩᱭᱩᱜ ᱠᱟᱱᱟ ᱱᱚᱜᱼᱚᱭ, ᱜᱚᱫᱼᱟᱜ, ᱩᱵᱼᱟᱜ, ᱢᱮᱱᱟᱜᱼᱟ, ᱮᱢᱟᱱ ᱮᱢᱟᱱ ᱟᱹᱲᱟᱹ ᱠᱚ ᱨᱮ ᱚᱱᱟ ᱫᱚ ᱯᱷᱟᱨᱠᱟ ᱫᱚ ᱵᱮᱵᱚᱦᱟᱨᱚᱜᱼᱟ᱾ ᱚᱱᱟ ᱟᱹᱲᱟᱹ ᱠᱚ ᱡᱩᱛ ᱥᱟᱺᱦᱤᱡ ᱟᱲᱟᱝᱚᱜ ᱞᱟᱹᱜᱤᱫ ᱛᱮ ᱵᱮᱵᱚᱦᱟᱨᱚᱜᱼᱟ, ᱡᱟᱛᱮ ᱚᱱᱟ ᱟᱹᱲᱟᱹ ᱠᱚ ᱡᱩᱛ ᱥᱟᱺᱦᱤᱡ ᱟᱲᱟᱝᱚᱜ ᱢᱟ᱾ ᱚᱱᱟ ᱛᱟᱭᱚᱢ ᱵᱚᱱ ᱧᱮᱞᱟ ᱚᱦᱚᱫ᱾ ᱚᱦᱚᱫ ᱫᱚ ᱛᱟᱹᱯᱩᱜ ᱠᱮᱪᱮᱫ ᱟᱲᱟᱝ ᱨᱮ ᱞᱟᱜᱟᱫᱚᱜᱼᱟ᱾ ᱚᱱᱟ ᱠᱚᱫᱚ ᱦᱩᱭᱩᱜ ᱠᱟᱱᱟ ᱚᱜ, ᱟᱡ, ᱩᱫ, ᱳᱵ᱾ ᱟᱨ ᱤ, ᱤ ᱟᱨ ᱮᱰ ᱨᱮᱫᱚ ᱵᱟᱝ ᱞᱟᱜᱟᱛᱚᱜᱼᱟ᱾ ᱚᱱᱟ ᱟᱹᱲᱟᱹ ᱠᱚᱵᱚᱱ ᱧᱮᱞ ᱞᱮᱜᱮ, ᱡᱮᱞᱮᱠᱟ ᱩᱜᱽᱞᱤ, ᱞᱩᱜᱽᱲᱤ, ᱠᱟᱨᱟᱡᱽ, ᱨᱟᱯᱟᱡᱽ, ᱜᱤᱫᱽᱨᱟᱹ, ᱵᱟᱹᱫᱽ, ᱠᱩᱢᱵᱽᱲᱩ, ᱡᱚᱵᱽᱨᱟ, ᱮᱢᱟᱱ ᱮᱢᱟᱱ ᱱᱚᱝᱠᱟᱱᱟᱜ ᱟᱹᱲᱟᱹ ᱠᱚ ᱨᱮ ᱵᱮᱵᱚᱦᱟᱨᱚᱜᱼᱟ᱾ ᱢᱟᱱᱮ ᱢᱮᱱᱫᱚ ᱛᱟᱹᱯᱩᱜ ᱠᱮᱪᱮᱫ ᱟᱲᱟᱝ ᱨᱮ ᱵᱮᱵᱚᱦᱟᱨᱚᱜᱼᱟ᱾ ᱪᱮᱫ ᱠᱤᱱ ᱪᱷᱟᱰᱟ ᱠᱟᱛᱮ? ᱤᱦ ᱟᱨ ᱮᱰ, ᱚᱱᱟ ᱠᱤᱱ ᱵᱟᱨᱭᱟ ᱟᱲᱟᱝ ᱥᱮ ᱚᱱᱟ ᱵᱟᱨᱭᱟ ᱪᱤᱠᱤ ᱪᱷᱟᱰᱟ ᱠᱟᱛᱮ ᱚᱱᱟ ᱫᱚ ᱵᱮᱵᱚᱦᱟᱨᱚᱜᱼᱟ᱾ ᱡᱟᱦᱟᱸ ᱟᱹᱲᱟᱹ ᱠᱚ ᱛᱮᱭᱟᱨᱚᱜ ᱠᱟᱱᱟ, ᱡᱟᱦᱟᱸ ᱞᱮᱠᱟ ᱩᱜᱽᱞᱤ, ᱚᱱᱟ ᱟᱹᱲᱟᱹ ᱠᱚ ᱴᱷᱤᱠ ᱥᱟᱺᱦᱤᱡ ᱥᱮ ᱡᱩᱛ ᱥᱟᱺᱦᱤᱡ ᱟᱲᱟᱝᱚᱜ ᱞᱟᱹᱜᱤᱫ ᱛᱮ ᱱᱚᱣᱟ ᱫᱚ ᱚᱦᱚᱫ ᱫᱚ ᱵᱮᱵᱚᱦᱟᱨᱚᱜᱼᱟ᱾ ᱢᱟ ᱛᱚᱵᱮ ᱜᱟᱛᱮ ᱠᱚ, ᱱᱚᱣᱟ ᱵᱷᱤᱰᱤᱭᱳ ᱵᱚᱱ ᱧᱮᱞ ᱢᱟ ᱟᱨ ᱧᱮᱞ ᱠᱟᱛᱮ ᱵᱚᱱ ᱪᱮᱫ ᱨᱮᱱᱟᱜ ᱵᱚᱱ ᱠᱩᱨᱩᱢᱩᱴᱩᱭ ᱢᱟ᱾ ᱟᱥᱟᱭᱟᱹᱧ ᱱᱚᱣᱟ ᱧᱮᱞ ᱠᱟᱛᱮ ᱥᱮ ᱱᱚᱣᱟ ᱵᱷᱤᱰᱤᱭᱳ ᱧᱮᱞ ᱠᱟᱛᱮ ᱟᱵᱚ ᱟᱹᱰᱤ ᱞᱚᱜᱚᱱ ᱛᱮᱵᱚᱱ ᱪᱮᱫ ᱫᱟᱲᱮᱭᱟᱜᱼᱟ᱾ ᱢᱟ ᱛᱚᱵᱮ ᱥᱟᱱᱟᱢ ᱠᱚ ᱡᱚᱦᱟᱨ᱾